ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱟᱹᱰᱤ ᱥᱤᱵᱤᱞᱟ ᱨᱟᱲᱟ ᱞᱟᱸᱫᱷᱟᱨ ᱛᱟᱨᱟ ᱢᱚᱱᱮ ᱨᱮ, ᱟᱨᱦᱚᱸ ᱥᱚᱲᱚᱢᱟ ᱥᱟᱹᱜᱟᱹᱭ ᱱᱟᱣᱟ ᱵᱟᱹᱦᱩ ᱡᱟᱶᱟᱭ ᱨᱮ, ᱦᱮᱣᱮᱨ ᱠᱮᱣᱮᱨᱟ ᱫᱩᱯᱩᱞᱟᱹᱲ ᱦᱤᱨᱚᱢᱟᱢ ᱨᱮ᱾ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱵᱩᱞᱵᱩᱞᱤ ᱦᱟᱸᱥᱫᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱛᱤᱨᱞᱟᱹ ᱠᱚᱣᱟᱜ ᱛᱤᱨᱮ ᱠᱷᱮᱢᱚᱛᱟ ᱮᱢᱚᱜ ᱜᱮ ᱟᱡᱟᱜ ᱥᱚᱨᱠᱟᱨᱟᱜ ᱞᱟᱦᱟ ᱦᱚᱠ ᱢᱮᱱᱛᱮ ᱢᱟᱨᱟᱝ ᱢᱚᱱᱛᱨᱤ ᱢᱟᱛᱟᱱ ᱱᱚᱨᱮᱱᱫᱨᱚ ᱢᱳᱫᱤ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱢᱟᱨᱟᱝ ᱢᱚᱱᱛᱨᱤ ᱫᱚ ᱛᱮᱦᱮᱧ ᱨᱟᱡᱚᱥᱛᱷᱟᱱ ᱨᱮᱭᱟᱜ ᱟᱡᱽᱢᱮᱨ ᱨᱮ 14 ᱵᱚᱪᱷᱚᱨ ᱨᱮᱱ ᱠᱩᱲᱤ ᱜᱤᱫᱽᱨᱟᱹ ᱠᱚ ᱫᱤᱥᱟᱹ ᱫᱤᱥᱚᱢ ᱡᱟᱠᱟᱛ ᱨᱮ ᱦᱤᱭᱩᱢᱮᱱ ᱯᱮᱯᱤᱞᱳᱢᱟ ᱵᱷᱟᱭᱨᱟᱥ, HPV ᱴᱤᱠᱟᱹ ᱮᱢᱚᱜ ᱠᱟᱹᱢᱤᱦᱚᱨᱟ ᱥᱟᱨ ᱥᱟᱹᱜᱩᱱ ᱛᱟᱭᱚᱢ ᱟᱡᱟᱜ ᱞᱮᱠᱪᱟᱨ ᱨᱮ ᱱᱚᱣᱟᱭ ᱢᱮᱱ ᱟᱠᱟᱫᱼᱟ᱾ ᱱᱚᱣᱟ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱢᱚᱬᱮ ᱡᱚᱱᱟ ᱠᱩᱲᱤ ᱜᱤᱫᱽᱨᱟᱹ ᱦᱚᱸ ᱚᱱᱟ ᱴᱤᱠᱟᱹ ᱮᱢ ᱟᱠᱟᱣᱟᱫ ᱠᱚᱣᱟ᱾ ᱯᱚᱱᱚᱛ ᱨᱮ ᱵᱟᱝ ᱯᱩᱨᱟᱹᱣ ᱟᱱᱟᱜ ᱪᱩᱲᱟᱹᱣᱱᱟ ᱵᱷᱳᱴᱟᱨ ᱞᱤᱥᱴ ᱠᱷᱮᱯ ᱠᱷᱮᱯ ᱛᱮ ᱥᱚᱫᱚᱨ ᱮᱦᱚᱵ ᱟᱠᱟᱱᱟ᱾ ᱚᱱᱞᱟᱭᱤᱱ ᱛᱮ ᱥᱚᱫᱚᱨᱚᱜ ᱞᱟᱦᱟ ᱨᱮᱜᱮ ᱚᱯᱷᱞᱟᱭᱤᱱ ᱛᱮ BLO ᱢᱟᱨᱯᱷᱚᱛ ᱞᱤᱥᱴᱤ ᱫᱚ ᱫᱤᱥᱩᱣᱟᱹ ᱠᱚ ᱥᱟᱢᱟᱝ ᱨᱮ ᱦᱮᱡ ᱟᱠᱟᱱᱟ᱾ ᱧᱩᱛᱩᱢ ᱨᱮᱭᱟᱜ ᱞᱤᱥᱴᱤ ᱫᱚ ᱡᱮᱞᱟ ᱠᱚᱨᱮ ᱦᱚᱸ ᱥᱚᱫᱚᱨ ᱟᱠᱟᱱᱟ᱾ ᱵᱟᱪᱷᱚᱱ ᱠᱚᱢᱤᱥᱚᱱ ᱟᱨ ᱯᱚᱱᱚᱛ ᱨᱮᱱ ᱥᱤᱨᱟᱹ ᱵᱟᱪᱷᱚᱱ ᱚᱯᱷᱤᱥᱟᱨᱟᱜ ᱣᱮᱵᱥᱟᱭᱤᱴ ᱨᱮᱦᱚᱸ ᱞᱤᱥᱴᱤ ᱫᱚ ᱧᱮᱞᱚᱜ ᱠᱟᱱᱟ᱾ ᱤᱞᱮᱠᱥᱚᱱ ᱠᱚᱢᱤᱥᱚᱱ ᱚᱯᱷ ᱤᱱᱰᱤᱭᱟ, ECI ᱟᱜ ᱱᱮᱴ ᱮᱯ ᱨᱮᱦᱚᱸ ᱵᱷᱳᱴᱟᱨ ᱞᱤᱥᱴ ᱫᱚ ᱧᱟᱢᱚᱜ ᱠᱟᱱᱟ᱾ ᱢᱮᱱ ᱛᱚᱨᱟ ᱞᱮᱠ ᱠᱟᱱᱟ, ᱥᱩᱯᱨᱤᱢ ᱠᱳᱨᱴ ᱥᱮ ᱞᱟᱯᱷᱟᱝ ᱟᱫᱟᱞᱚᱛᱟᱜ ᱦᱩᱠᱩᱢ ᱞᱮᱠᱟᱛᱮ SIR ᱠᱟᱹᱢᱤᱦᱚᱨᱟ ᱨᱮ ᱡᱟᱦᱟᱸᱭ ᱵᱷᱳᱴᱟᱨ ᱠᱚᱣᱟᱜ ᱱᱚᱛᱷᱤ ᱟᱨ ᱛᱚᱛᱛᱷᱚ ᱠᱚ ᱵᱤᱪᱟᱹᱨ ᱵᱤᱵᱷᱟᱜᱽ ᱮ ᱧᱮᱞᱮᱫᱼᱟ, ᱩᱱᱠᱩᱣᱟᱜ ᱧᱩᱛᱩᱢ ᱦᱚᱸ ᱞᱤᱥᱴᱤ ᱨᱮ ᱥᱮᱞᱮᱫ ᱦᱮᱱᱟᱜᱼᱟ᱾ ᱩᱱᱠᱩᱣᱟᱜ ᱧᱩᱛᱩᱢ ᱥᱩᱨ ᱨᱮᱫᱚ ᱮᱰᱡᱩᱰᱤᱠᱮᱥᱚᱱ ᱚᱞ ᱦᱮᱱᱟᱜᱼᱟ᱾ ᱡᱟᱦᱟᱸᱭ ᱠᱚᱣᱟᱜ ᱧᱩᱛᱩᱢ ᱵᱟᱫ ᱟᱠᱟᱱᱟ, ᱩᱱᱠᱩᱣᱟᱜ ᱧᱩᱛᱩᱢ ᱥᱩᱨ ᱨᱮᱫᱚ ᱰᱤᱞᱤᱴ ᱚᱞ ᱦᱮᱱᱟᱜᱼᱟ᱾ ᱱᱚᱣᱟ ᱵᱮᱜᱚᱨ ᱱᱟᱣᱟ ᱵᱷᱳᱴᱟᱨ ᱞᱮᱠᱟᱛᱮ ᱡᱟᱦᱟᱸᱭ ᱠᱚ ᱥᱮᱞᱮᱫ ᱟᱠᱟᱱᱟ, ᱩᱱᱠᱩᱣᱟᱜ ᱧᱩᱛᱩᱢ ᱫᱚ ᱡᱩᱫᱟᱹ ᱢᱤᱫᱴᱟᱝ ᱞᱤᱥᱴᱤ ᱨᱮ ᱛᱟᱦᱮᱱ ᱠᱟᱱᱟ᱾ ᱡᱷᱟᱲᱜᱨᱟᱢ ᱡᱮᱞᱟ ᱱᱚᱭᱟᱜᱨᱟᱢ ᱛᱷᱟᱱᱟ ᱨᱮᱭᱟᱜ 10 ᱱᱚᱢᱵᱚᱨ ᱚᱧᱪᱚᱞ ᱨᱮ ᱦᱮᱱᱟᱜ ᱟᱱᱫᱷᱟᱨᱤᱥᱳᱞ ᱵᱟᱵᱟ ᱛᱤᱞᱠᱟᱹ ᱠᱞᱟᱵᱽ ᱥᱟᱶᱛᱮ ᱯᱟᱴᱷᱟᱜᱟᱨ ᱨᱮᱱ ᱠᱚᱲᱟ ᱠᱩᱲᱤ ᱠᱚᱣᱟᱜ ᱥᱟᱹᱦᱤ ᱡᱩᱦᱤ ᱛᱮ ᱢᱚᱬᱮᱭᱟᱱᱟᱜ ᱥᱮᱨᱢᱟ ᱯᱩᱨᱟᱹᱣ ᱵᱟᱨ ᱢᱟᱦᱟᱨᱤ ᱜᱟᱶᱛᱟ ᱫᱚᱞᱟᱜ ᱯᱷᱩᱴᱵᱚᱞ ᱠᱷᱮᱞᱚᱸᱰ ᱦᱮᱯᱨᱟᱣ ᱱᱚᱣᱟ ᱯᱷᱮᱵᱽᱨᱩᱣᱟᱨᱤ ᱪᱟᱸᱫᱚ ᱯᱟᱨᱚᱢᱮᱱ 21 ᱟᱨ 22 ᱢᱟᱹᱦᱤᱛ ᱧᱩᱦᱩᱢ ᱢᱟᱦᱟ ᱟᱨ ᱥᱟᱹᱨᱫᱤ ᱢᱟᱦᱟ ᱦᱤᱞᱚᱜ ᱟᱹᱰᱤ ᱨᱟᱹᱥᱠᱟᱹ ᱨᱚᱢᱚᱡᱽ ᱛᱟᱞᱟᱛᱮ ᱦᱩᱭ ᱥᱟᱹᱛ ᱮᱱᱟ᱾ ᱥᱮᱞᱮᱫ ᱞᱮᱱ 16 ᱜᱚᱴᱟᱝ ᱫᱚᱞ ᱠᱚ ᱢᱩᱫᱽᱨᱮ ᱯᱷᱟᱭᱱᱟᱞ ᱠᱷᱮᱞᱚᱸᱰ ᱨᱮ ᱫᱤᱵᱵᱚ ᱥᱚᱠᱛᱤ ᱯᱷᱩᱴᱵᱚᱞ ᱫᱚᱞ ᱯᱚᱪᱷᱤᱢ ᱵᱟᱝᱞᱟ ᱫᱚ ᱡᱟᱸᱜᱮ ᱯᱟᱴᱩᱵ ᱦᱚᱨᱟᱛᱮ ᱨᱮᱰ ᱣᱟᱨᱱᱤᱝ ᱯᱷᱩᱴᱵᱚᱞ ᱫᱚᱞ ᱯᱟᱹᱲᱩ ᱠᱟᱛᱮ ᱪᱟᱢᱯᱤᱭᱟᱱ ᱮᱱᱟ᱾ ᱥᱤᱨᱯᱷᱟᱹ ᱪᱟᱯᱟᱞ ᱟᱠᱷᱲᱟ ᱨᱮ ᱟᱛᱩ ᱨᱮᱱ ᱱᱟᱭᱠᱮ ᱵᱟᱵᱟ ᱢᱟᱱ ᱥᱩᱥᱤᱞ ᱢᱩᱨᱢᱩ, ᱵᱷᱚᱸᱡᱽ ᱯᱩᱨᱩᱫᱷᱩᱞ ᱢᱟᱱ ᱵᱟᱵᱩᱞᱟᱞ ᱢᱟᱱᱰᱤ, ᱢᱟᱥᱴᱟᱨ ᱛᱚᱯᱚᱱ ᱠᱩᱢᱟᱨ ᱢᱟᱱᱰᱤ, ᱟᱛᱩ ᱨᱮᱱ ᱯᱩᱨᱩᱫᱷᱩᱞ ᱢᱟᱱ ᱨᱩᱦᱤᱭᱟᱹ ᱢᱩᱨᱢᱩ, ᱢᱟᱱ ᱨᱚᱛᱤᱠᱟᱱᱛᱚ ᱢᱩᱨᱢᱩ, ᱠᱞᱟᱵᱽ ᱨᱮᱱ ᱥᱚᱦᱮᱫ ᱠᱚ ᱡᱷᱚᱛᱚ ᱢᱟᱱᱚᱛᱟᱱ ᱜᱷᱚᱱᱚᱥᱟᱢ ᱢᱩᱨᱢᱩ, ᱠᱟᱞᱤ ᱵᱮᱥᱨᱟ, ᱥᱟᱢᱟᱯᱚᱫᱚ ᱢᱩᱨᱢᱩ, ᱠᱮᱥᱚᱵ ᱢᱩᱨᱢᱩ, ᱵᱚᱢᱠᱮᱥ ᱢᱩᱨᱢᱩ ᱥᱟᱶᱛᱮ ᱟᱲᱮᱯᱟᱥᱮ ᱨᱮᱱ ᱟᱭᱢᱟ ᱠᱷᱮᱞᱚᱸᱰ ᱫᱚᱨᱚᱫᱤᱭᱟᱹ, ᱟᱭᱳ ᱵᱟᱵᱟ, ᱵᱚᱭᱦᱟ ᱢᱤᱥᱤ ᱦᱚᱸ ᱥᱮᱴᱮᱨ ᱛᱮᱭᱟᱨ ᱠᱚ ᱛᱟᱦᱮᱸ ᱠᱟᱱᱟ᱾ ᱟᱸᱫᱷᱟᱨᱤᱥᱳᱞ ᱵᱟᱵᱟ ᱛᱤᱞᱠᱟᱹ ᱠᱞᱟᱵᱽ ᱟᱨ ᱯᱟᱴᱷᱟᱜᱟᱨ ᱨᱮᱱ ᱦᱤᱥᱟᱹᱵ ᱱᱤᱠᱟᱹᱥ ᱧᱮᱧᱮᱞᱤᱡ ᱢᱮᱱᱫᱚ ᱴᱨᱮᱡᱟᱨᱟᱨ ᱠᱮᱥᱚᱵ ᱢᱩᱨᱢᱩ ᱱᱚᱣᱟᱭ ᱵᱟᱰᱟᱭ ᱦᱚᱪᱚ ᱟᱠᱟᱫ ᱞᱮᱭᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱚᱪᱷᱤᱢ ᱵᱟᱝᱞᱟ ᱯᱚᱱᱚᱛ ᱠᱚᱢᱤᱴᱤ ᱯᱟᱦᱴᱟ ᱠᱷᱚᱱ ᱛᱚᱸᱜᱮ ᱯᱷᱮᱵᱽᱨᱩᱣᱟᱨᱤ ᱪᱟᱸᱫᱚ ᱯᱟᱨᱚᱢᱮᱱ 23 ᱢᱟᱹᱦᱤᱛ ᱱᱚᱣᱟ ᱯᱚᱱᱚᱛ ᱨᱤᱱᱤᱡ ᱢᱩᱠᱷᱤᱭᱟᱹ ᱢᱚᱱᱛᱨᱤ ᱴᱷᱮᱱ ᱥᱟᱱᱛᱟᱲ ᱦᱩᱞ ᱵᱟᱵᱚᱛ ᱛᱮ ᱯᱩᱱᱭᱟᱹ ᱫᱟᱹᱵᱤ ᱟᱛᱮ ᱜᱚᱱᱚ ᱤᱢᱮᱞ ᱠᱟᱹᱢᱤ ᱦᱚᱨᱟ ᱥᱟᱯᱲᱟᱣ ᱞᱮᱫᱼᱟ᱾ ᱫᱟᱹᱵᱤ ᱠᱚᱫᱚ ᱠᱟᱱᱟ, ᱯᱳᱭᱞᱳ, 30ᱥᱮ ᱡᱩᱱ ᱦᱩᱞ ᱢᱟᱦᱟ ᱫᱚ ᱨᱤᱵᱷᱚᱞᱤᱭᱩᱥᱚᱱ ᱰᱮ ᱥᱮ ᱵᱤᱯᱞᱚᱵ ᱫᱤᱵᱚᱥ ᱞᱮᱠᱟᱛᱮ ᱪᱷᱟᱹᱴᱭᱟᱹᱨᱚᱜ ᱢᱟ᱾ ᱫᱚᱥᱟᱨ, ᱠᱳᱞᱠᱟᱛᱟ ᱨᱮᱭᱟᱜ ᱥᱤᱫᱷᱩ ᱠᱟᱹᱱᱦᱩ ᱰᱟᱦᱟᱨ ᱨᱮ ᱥᱤᱫᱷᱩ ᱠᱟᱹᱱᱦᱩ ᱛᱤᱠᱤᱱᱟᱜ ᱢᱩᱴᱷᱟᱹᱱ ᱩᱥᱟᱹᱨᱟ ᱵᱮᱱᱟᱣᱜ ᱢᱟ᱾ ᱛᱮᱥᱟᱨ, ᱯᱚᱪᱷᱤᱢ ᱵᱟᱝᱞᱟ ᱥᱚᱨᱠᱟᱨ 30ᱥᱮ ᱡᱩᱱ ᱦᱩᱞ ᱢᱟᱦᱟ ᱫᱚ ᱥᱮᱠᱥᱚᱱᱟᱞ ᱦᱚᱞᱤᱰᱮ ᱵᱚᱫᱚᱞ ᱛᱮ ᱯᱟᱞᱚᱱᱤᱭᱚ ᱪᱷᱩᱴᱤ ᱞᱮᱠᱟᱛᱮ ᱩᱪᱷᱟᱹᱱ ᱢᱟ᱾ ᱯᱩᱱᱟᱜ ᱫᱟᱹᱵᱤ ᱫᱚ ᱯᱚᱪᱷᱤᱢ ᱵᱟᱝᱞᱟ ᱥᱚᱨᱠᱟᱨ ᱥᱚᱨᱠᱟᱨᱤ ᱥᱠᱩᱞ ᱠᱚᱞᱮᱡᱽ ᱠᱚᱨᱮᱱᱟᱜ ᱯᱚᱛᱚᱵ ᱠᱚᱨᱮ ᱥᱟᱱᱛᱟᱲ ᱦᱩᱞ ᱵᱟᱵᱚᱛ ᱛᱮ ᱵᱤᱪᱷᱱᱟᱹᱣ ᱛᱮ ᱜᱟᱞᱚᱪ ᱟᱠᱷᱲᱟᱭ ᱫᱚᱦᱚᱭ ᱢᱟ᱾ ᱱᱚᱣᱟ ᱯᱩᱱᱭᱟᱹ ᱫᱟᱹᱵᱤ ᱥᱟᱠᱟᱢ ᱟᱛᱮ ᱜᱚᱱᱚ ᱤᱢᱮᱞ ᱠᱟᱹᱢᱤᱦᱚᱨᱟ ᱨᱮ ᱜᱟᱶᱛᱟ ᱨᱮᱱ ᱥᱚᱦᱮᱫ ᱠᱚ ᱥᱟᱶᱛᱮ ᱟᱭᱢᱟ ᱫᱤᱥᱩᱣᱟᱹ ᱠᱚᱦᱚᱸ ᱚᱱᱟ ᱤᱢᱮᱞ ᱫᱚᱠᱚ ᱠᱳᱞ ᱟᱠᱟᱫᱼᱟ᱾ ᱱᱚᱰᱮ ᱞᱟᱹᱭ ᱛᱚᱨᱟ ᱞᱮᱠ ᱠᱟᱱᱟ, ᱱᱚᱣᱟ ᱤᱢᱮᱞ ᱠᱟᱹᱢᱤᱦᱚᱨᱟ ᱫᱚ ᱫᱤᱱ ᱠᱟᱞᱚᱢ ᱠᱷᱚᱱ ᱵᱤᱨ ᱵᱟᱱᱴᱟ ᱠᱟᱹᱱᱦᱩ ᱢᱩᱨᱢᱩᱣᱟᱜ ᱜᱩᱨ ᱢᱟᱦᱟ ᱦᱤᱞᱚᱜ ᱠᱷᱚᱱ ᱥᱟᱯᱲᱟᱣ ᱦᱤᱡᱩᱜ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱚᱪᱷᱤᱢ ᱵᱟᱝᱞᱟ ᱯᱚᱱᱚᱛ ᱠᱚᱢᱤᱴᱤ ᱨᱮᱱ ᱯᱟᱨᱥᱮᱛ ᱢᱟᱱ ᱱᱨᱤᱯᱮᱱ ᱪᱚᱱᱫᱨᱚ ᱢᱟᱱᱰᱤ ᱱᱚᱣᱟ ᱠᱷᱚᱵᱚᱨ ᱫᱚᱭ ᱵᱟᱰᱟᱭ ᱦᱚᱪᱚ ᱟᱠᱟᱫ ᱞᱮᱭᱟ᱾ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱵᱮᱞᱟᱱᱛᱤ ᱜᱟᱛᱟᱠ ᱵᱷᱟᱹᱞᱟᱹᱭ ᱰᱤᱯᱟᱨᱴᱟᱜ ᱥᱟᱯᱲᱟᱣ ᱛᱮ ᱡᱷᱟᱲᱜᱨᱟᱢ ᱡᱮᱞᱟ ᱥᱟᱥᱚᱱᱤᱭᱟᱹ ᱚᱰᱤᱴᱳᱨᱤᱭᱟᱢ ᱦᱚᱞ ᱨᱮ 26 ᱯᱷᱮᱵᱽᱨᱩᱣᱟᱨᱤ ᱢᱮᱱᱫᱚ ᱢᱟᱦᱟᱱᱫᱮᱨ ᱦᱤᱞᱚᱜ 2025-26 ᱥᱟᱞ ᱞᱟᱹᱜᱤᱫ ᱟᱭᱢᱟ ᱴᱷᱟᱶ ᱨᱮ ᱟᱠᱚᱣᱟᱜ ᱚᱥᱟᱢᱵᱷᱮᱲ ᱮᱱᱮᱢ ᱠᱷᱟᱹᱛᱤᱨ ᱢᱟᱱᱚᱛᱟᱱ ᱜᱚᱢᱠᱮ ᱠᱚ ᱜᱩᱱ ᱢᱟᱱᱟᱣ ᱟᱨ ᱥᱤᱨᱯᱷᱟᱹ ᱪᱟᱞ ᱠᱟᱛᱮ ᱠᱚ ᱥᱟᱨᱦᱟᱣ ᱠᱮᱫ ᱠᱚᱣᱟ᱾ ᱥᱟᱶᱦᱮᱫ ᱨᱮ ᱥᱟᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱷᱟᱹ ᱫᱚ ᱢᱟᱱᱚᱛᱟᱱ ᱜᱩᱨᱩᱯᱚᱫᱚ ᱦᱟᱸᱥᱫᱟ, ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱷᱟᱹ ᱫᱚ ᱢᱟᱱᱚᱛᱟᱱ ᱥᱨᱤᱱᱟᱛᱷ ᱴᱩᱰᱩ ᱟᱨ ᱢᱟᱱᱚᱛᱟᱱ ᱨᱟᱢᱮᱥᱣᱚᱨ ᱥᱚᱨᱮᱱ, ᱥᱤᱫᱷᱩ ᱠᱟᱹᱱᱦᱩ ᱩᱱᱩᱭᱦᱟᱹᱨ ᱥᱤᱨᱯᱷᱟᱹ ᱫᱚ ᱢᱟᱱᱚᱛᱟᱱ ᱥᱩᱫᱷᱤᱨ ᱠᱩᱢᱟᱨ ᱴᱩᱰᱩ, ᱥᱟᱬᱮᱥ ᱨᱮ ᱮᱱᱮᱢ ᱠᱷᱟᱹᱛᱤᱨ ᱵᱤᱨᱥᱟᱹ ᱢᱩᱱᱰᱟᱹ ᱩᱱᱩᱭᱦᱟᱹᱨ ᱥᱤᱨᱯᱷᱟᱹ ᱫᱚ ᱯᱨᱚᱯᱷᱮᱥᱟᱨ ᱡᱮᱨᱟᱞᱰ ᱞᱮᱯᱪᱟ ᱠᱚ ᱪᱟᱞ ᱟᱫᱮᱭᱟ᱾ ᱥᱟᱯᱲᱟᱣ ᱟᱠᱷᱲᱟ ᱨᱮ ᱯᱚᱪᱷᱤᱢ ᱵᱟᱝᱞᱟ ᱵᱮᱞᱦᱟᱱᱛᱤ ᱜᱟᱛᱟᱠ ᱵᱷᱟᱹᱞᱟᱹᱭ ᱰᱤᱯᱟᱨᱴ ᱨᱮᱱ ᱢᱚᱱᱛᱨᱤ ᱵᱩᱞᱩᱪᱤᱠ ᱵᱚᱨᱟᱭᱤᱠ, ᱢᱟᱦᱟᱥᱚᱪᱤᱵᱽ ᱪᱷᱚᱴᱮᱱ ᱰᱤ ᱞᱟᱢᱟ, ᱠᱚᱢᱤᱥᱚᱱᱟᱨ ᱡᱚᱭᱥᱤ ᱫᱟᱥᱜᱩᱯᱛᱚ, ᱡᱷᱟᱲᱜᱨᱟᱢ ᱡᱮᱞᱟ ᱥᱟᱥᱚᱱᱤᱭᱟᱹ ᱟᱠᱟᱝᱠᱷᱟ ᱵᱷᱟᱥᱠᱚᱨ, ᱩᱨᱱᱤ ᱰᱤᱯᱟᱨᱴ ᱢᱚᱱᱛᱨᱤ ᱢᱟᱹᱱᱤᱡ ᱵᱤᱨᱵᱟᱦᱟ ᱦᱟᱸᱥᱫᱟ, ᱡᱷᱟᱲᱜᱨᱟᱢ ᱨᱮᱱ ᱮᱢᱯᱤ ᱢᱟᱱᱚᱛᱟᱱ ᱠᱟᱞᱤᱯᱚᱫᱚ ᱥᱚᱨᱮᱱ ᱮᱢᱟᱱ ᱥᱮᱴᱮᱨ ᱠᱚ ᱛᱟᱦᱮᱸ ᱠᱟᱱᱟ᱾ ᱠᱳᱞᱠᱟᱛᱟ ᱥᱟᱶᱛᱮ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮᱱᱟᱜ ᱮᱞᱟᱝ ᱡᱚᱠᱷᱟ ᱫᱚ ᱠᱮᱨᱢᱮ ᱵᱟᱲᱦᱟᱣᱜ ᱠᱟᱱᱟ᱾ ᱠᱳᱞᱠᱟᱛᱟ ᱨᱮ ᱛᱮᱦᱮᱧ ᱡᱷᱚᱛᱚᱢ ᱠᱷᱚᱱ ᱠᱚᱢ ᱮᱞᱟᱝ ᱡᱚᱠᱷᱟ ᱯᱟᱨᱚᱢᱮᱱ ᱵᱟᱨᱥᱤᱧ ᱛᱩᱞᱟᱹ ᱡᱚᱠᱷᱟ 2 ᱰᱤᱜᱽᱨᱤ ᱞᱮᱠᱟ ᱵᱟᱲᱦᱟᱣ ᱟᱠᱟᱱᱟ᱾ ᱟᱞᱤᱯᱩᱨ ᱨᱮ ᱮᱱᱟᱝ ᱥᱮᱛᱟᱜ ᱡᱷᱚᱛᱚᱢ ᱠᱷᱚᱱ ᱠᱚᱢ ᱮᱞᱟᱝ ᱡᱚᱠᱷᱟ ᱨᱮᱠᱚᱨᱰ ᱟᱠᱟᱱᱟ 20.2 ᱰᱤᱜᱽᱨᱤ ᱥᱮᱞᱥᱤᱭᱟᱥ, ᱡᱟᱦᱟᱸ ᱫᱚ ᱥᱟᱵᱤᱠ ᱜᱮ ᱠᱟᱱᱟ᱾ ᱫᱟᱨᱟᱠᱟᱱ 3 ᱫᱤᱱ ᱨᱮ ᱱᱚᱣᱟ ᱫᱚ ᱟᱨᱦᱚᱸ ᱵᱟᱲᱦᱟᱣ ᱫᱟᱲᱮᱭᱟᱜᱼᱟ᱾ ᱚᱱᱛᱮ ᱩᱛᱛᱚᱨ ᱵᱚᱝᱜᱚ ᱨᱮᱭᱟᱜ ᱫᱟᱨᱡᱤᱞᱤᱝ ᱨᱮ ᱛᱮᱦᱮᱧ ᱜᱷᱟᱱᱮ ᱡᱷᱤᱲᱤᱠ ᱜᱷᱟᱱᱮ ᱡᱷᱚᱢᱚᱨ ᱡᱟᱹᱲᱤ ᱨᱮᱭᱟᱜ ᱟᱸᱥ ᱦᱮᱱᱟᱜᱼᱟ᱾ ᱛᱚᱵᱮ ᱫᱚᱠᱷᱤᱱ ᱱᱟᱠᱷᱟ ᱨᱮᱫᱚ ᱨᱩᱠᱷᱟᱹ ᱟᱵᱚᱦᱟᱣᱟ ᱜᱮ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛᱚᱜ ᱫᱚ ᱟᱸᱡᱚᱢ ᱯᱮ ᱛᱷᱩᱛᱤ᱾ ᱡᱟᱹᱛᱤᱭᱟᱹᱨᱤ ᱥᱟᱬᱮᱥ ᱢᱟᱦᱟ᱾ ᱱᱤᱭᱟᱹ ᱵᱟᱵᱚᱛ ᱛᱮ ᱛᱷᱩᱛᱤᱭᱮᱫᱟ ᱨᱟᱢᱫᱷᱚᱱ ᱢᱩᱨᱢᱩ᱾ ᱛᱮᱦᱮᱧ ᱫᱚ 28ᱥᱮ ᱯᱷᱮᱵᱽᱨᱩᱣᱟᱨᱤ, ᱡᱟᱹᱛᱤᱭᱟᱹᱨᱤ ᱥᱟᱬᱮᱥ ᱢᱟᱦᱟ᱾ ᱡᱟᱦᱟᱱ ᱡᱟᱹᱛᱤ ᱥᱮ ᱨᱟᱥᱴᱨᱚᱣᱟᱜ ᱞᱟᱦᱟᱱᱛᱤ ᱞᱟᱹᱜᱤᱫ ᱥᱟᱬᱮᱥ ᱨᱮᱭᱟᱜ ᱞᱟᱹᱠᱛᱤ ᱫᱚ ᱟᱹᱰᱤ ᱜᱮ ᱞᱟᱹᱠᱛᱤᱭᱟᱱᱟ᱾ ᱛᱮᱦᱮᱧ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ, ᱠᱞᱟᱵᱽ, ᱟᱛᱳ ᱚᱲᱟᱜ ᱠᱚᱨᱮ ᱦᱚᱸ ᱛᱮᱦᱮᱧᱟᱜ ᱫᱤᱱ ᱫᱚ ᱟᱹᱰᱤ ᱠᱚ ᱢᱟᱱᱟᱣ ᱮᱫᱟ᱾ ᱛᱚᱵᱮ ᱠᱷᱟᱱ ᱟᱵᱚ ᱜᱷᱟᱨᱚᱸᱡᱽ ᱨᱮᱱ ᱦᱚᱲ ᱦᱚᱯᱚᱱ ᱫᱚ ᱥᱟᱬᱮᱥ ᱥᱟᱦᱟ ᱠᱷᱚᱱ ᱜᱮ ᱢᱮᱱᱟᱜ ᱠᱚᱣᱟ᱾ ᱛᱮᱦᱮᱧ ᱫᱚ ᱟᱹᱰᱤ ᱜᱟᱱ ᱨᱟᱹᱥᱠᱟᱹ ᱨᱮᱱᱟᱜ ᱢᱟᱦᱟ ᱠᱟᱱᱟ, ᱪᱮᱫᱟᱜ ᱥᱮ ᱛᱮᱦᱮᱧᱟᱜ ᱫᱤᱱ ᱨᱮᱜᱮ 1928 ᱥᱟᱞ ᱨᱮ ᱰᱚᱠᱴᱚᱨ ᱥᱤ ᱵᱷᱤ ᱨᱚᱢᱚᱱ ᱫᱚ ᱟᱭᱟᱜ ᱥᱟᱬᱮᱥ ᱥᱟᱛᱟᱢ ᱨᱚᱢᱚᱱ ᱤᱯᱷᱮᱠᱴ ᱮ ᱟᱵᱤᱥᱠᱟᱨ ᱞᱮᱫᱟ᱾ ᱚᱱᱟ ᱦᱚᱛᱮᱡ ᱛᱮ ᱩᱱᱤ ᱫᱚ 1930 ᱥᱟᱞ ᱨᱮ ᱱᱳᱵᱮᱞ ᱠᱚᱢᱤᱴᱤ ᱯᱟᱦᱴᱟ ᱠᱷᱚᱱᱟᱜ ᱱᱳᱵᱮᱞ ᱯᱨᱟᱭᱤᱡᱽ ᱮ ᱦᱟᱢᱮᱴ ᱞᱮᱫᱟ᱾ ᱛᱮᱦᱮᱧ ᱚᱱᱟ ᱫᱤᱱ ᱦᱚᱛᱮᱡ ᱛᱮ ᱡᱟᱹᱛᱤᱭᱟᱹᱨᱤ ᱥᱟᱬᱮᱥ ᱢᱟᱦᱟ ᱥᱮ ᱱᱮᱥᱱᱟᱞ ᱥᱟᱭᱮᱱᱥ ᱰᱮ ᱵᱚᱱ ᱢᱟᱱᱟᱣ ᱮᱫᱟ᱾ ᱨᱚᱢᱚᱱ ᱜᱚᱢᱠᱮ ᱫᱚᱭ ᱡᱟᱱᱟᱢ ᱞᱮᱱᱟ 1885 ᱥᱟᱞ ᱨᱮ 7ᱮᱭ ᱱᱚᱵᱷᱮᱢᱵᱚᱨ ᱫᱚᱠᱠᱷᱤᱱ ᱵᱷᱟᱨᱚᱛ ᱨᱮᱱᱟᱜ ᱛᱟᱢᱤᱞᱱᱟᱲᱩ ᱯᱚᱱᱚᱛ ᱨᱮ ᱢᱮᱱᱟᱜ ᱛᱤᱨᱟᱪᱩᱨᱤᱯᱚᱞᱞᱤ ᱨᱮ ᱢᱤᱫ ᱵᱨᱟᱦᱢᱚᱱ ᱜᱷᱟᱨᱚᱸᱡᱽ ᱨᱮ᱾ ᱵᱟᱵᱟ ᱪᱚᱱᱫᱨᱚᱥᱮᱠᱷᱚᱨ ᱟᱭᱟᱨ ᱫᱚᱭ ᱛᱟᱦᱮᱸ ᱠᱟᱱᱟ ᱵᱤᱜᱽᱜᱟᱱ ᱟᱨ ᱜᱚᱱᱤᱛ ᱨᱮᱱ ᱢᱟᱪᱮᱫ᱾ ᱟᱭᱳ ᱯᱟᱨᱵᱚᱛᱤ ᱫᱚ ᱟᱹᱰᱤ ᱥᱚᱨᱚᱞ ᱥᱟᱫᱟᱥᱤᱫᱮ ᱦᱚᱲ ᱮ ᱛᱟᱦᱮᱸ ᱠᱟᱱᱟ᱾ ᱩᱱᱤ ᱫᱚ ᱵᱤᱱᱟ ᱵᱟᱡᱟᱣ ᱟᱹᱰᱤ ᱜᱟᱱ ᱜᱮᱭ ᱥᱮᱬᱟ ᱞᱮᱫᱟ᱾ ᱠᱟᱹᱴᱤᱡ ᱠᱷᱚᱱ ᱜᱮ ᱨᱚᱢᱚᱱ ᱜᱚᱢᱠᱮ ᱫᱚ ᱟᱹᱰᱤ ᱞᱟᱥᱮᱨ ᱦᱟᱛᱟᱝ ᱜᱤᱫᱽᱨᱟᱹᱭ ᱛᱟᱦᱮᱸ ᱠᱟᱱᱟ᱾ ᱵᱟᱵᱟ ᱢᱟᱪᱮᱫ ᱠᱷᱟᱹᱛᱤᱨ ᱠᱟᱹᱴᱤᱡ ᱠᱷᱚᱱ ᱜᱮ ᱜᱚᱱᱤᱛ ᱟᱨ ᱥᱟᱬᱮᱥ ᱨᱮᱫᱚ ᱠᱩᱥᱤ ᱨᱟᱹᱥᱠᱟᱹ ᱛᱟᱦᱮᱸ ᱠᱟᱱ ᱛᱟᱭᱟ᱾ ᱢᱟᱛᱨᱚ 4 ᱵᱚᱪᱷᱚᱨ ᱠᱷᱚᱱ ᱜᱮ ᱥᱠᱩᱞ ᱪᱟᱞᱟᱜ ᱮ ᱮᱛᱚᱦᱚᱵ ᱞᱮᱫᱟ᱾ ᱟᱡ ᱨᱮᱱ ᱵᱟᱵᱟ ᱜᱮ ᱯᱳᱭᱞᱳ ᱢᱟᱪᱮᱫ ᱮ ᱵᱮᱱᱟᱣ ᱞᱮᱱᱟ᱾ 1902 ᱥᱟᱞ ᱨᱮ 13 ᱵᱚᱪᱷᱚᱨ ᱵᱚᱭᱚᱥ ᱨᱮᱜᱮ ᱩᱱᱤ ᱫᱚ ᱢᱮᱴᱨᱤᱠᱩᱞᱮᱥᱚᱱ ᱮ ᱯᱟᱥ ᱞᱮᱫᱟ ᱯᱷᱟᱥᱴ ᱰᱤᱵᱤᱥᱚᱱ ᱛᱮ, ᱟᱨ ᱥᱠᱚᱞᱟᱨᱥᱤᱯ ᱦᱚᱸᱭ ᱧᱟᱢ ᱞᱮᱫᱟ᱾ ᱥᱟᱬᱮᱥ ᱱᱤᱭᱮ ᱯᱟᱲᱦᱟᱣ ᱞᱟᱹᱜᱤᱫ ᱠᱚᱞᱮᱡᱽ ᱨᱮ ᱩᱱᱤ ᱫᱚ ᱯᱨᱮᱥᱤᱰᱮᱱᱥᱤ ᱠᱚᱞᱮᱡᱽ ᱢᱟᱫᱽᱨᱟᱥ ᱨᱮᱭ ᱮᱰᱢᱤᱥᱚᱱ ᱞᱮᱱᱟ ᱯᱷᱤᱡᱤᱠᱥ ᱟᱨ ᱢᱮᱛᱷᱮᱢᱮᱴᱤᱠᱥ ᱨᱮ᱾ ᱩᱱᱤᱭᱟᱜ ᱚᱠᱛᱚ ᱢᱟᱫᱽᱨᱟᱥ ᱠᱚᱞᱮᱡᱽ ᱫᱚ ᱟᱹᱰᱤ ᱜᱮ ᱫᱚᱠᱠᱷᱤᱱ ᱵᱷᱟᱨᱚᱛ ᱨᱮ ᱱᱟᱢᱤ ᱫᱟᱢᱤ ᱠᱚᱞᱮᱡᱽ ᱛᱟᱦᱮᱸ ᱠᱟᱱᱟ᱾ ᱟᱹᱰᱤ ᱠᱚᱢ ᱩᱢᱮᱨ ᱨᱮᱜᱮ BSc, MSc degree ᱦᱟᱢᱮᱴ ᱞᱮᱫᱟ᱾ ᱯᱟᱲᱦᱟᱣ ᱚᱠᱛᱚ ᱨᱮᱜᱮ ᱨᱚᱢᱚᱱ ᱜᱚᱢᱠᱮ ᱫᱚ ᱨᱤᱥᱟᱨᱪ ᱯᱮᱯᱟᱨ ᱮ ᱳᱰᱳᱠ ᱞᱮᱫᱟ, Unsymmetrical Diffraction Band Due to a Rectangular Aperture, British Journal Philosophical Magazine ᱨᱮ᱾ ᱩᱱ ᱚᱠᱛᱚ ᱩᱢᱮᱨ ᱫᱚ ᱛᱟᱦᱮᱸ ᱠᱟᱱ ᱛᱟᱭᱟ ᱢᱟᱛᱨᱚ 18 ᱵᱚᱪᱷᱚᱨ᱾ 1907 ᱥᱟᱞ ᱨᱮ MSc ᱯᱟᱥ ᱛᱚᱨᱟ ᱜᱮ ᱩᱱᱤ ᱫᱚ ᱞᱳᱠᱚ ᱥᱩᱱᱫᱚᱨᱤ ᱥᱟᱶ ᱵᱟᱯᱞᱟ ᱦᱩᱭ ᱞᱮᱱ ᱛᱟᱭᱟ᱾ ᱨᱚᱢᱚᱱ ᱜᱚᱢᱠᱮ ᱫᱚ ᱵᱤᱫᱮᱥ ᱨᱮ ᱪᱟᱞᱟᱣ ᱠᱟᱛᱮ ᱯᱟᱲᱦᱟᱜ ᱮ ᱠᱩᱨᱩᱢᱩᱴᱩ ᱞᱮᱫᱟ᱾ ᱛᱚᱵᱮ ᱠᱷᱟᱱ ᱴᱟᱠᱟ ᱟᱨ ᱟᱭᱟᱜ ᱦᱚᱲᱢᱚ ᱵᱟᱝ ᱵᱷᱟᱜᱮ ᱠᱷᱟᱹᱛᱤᱨ ᱩᱱᱤ ᱫᱚ ᱤᱭᱩᱨᱳᱯ ᱨᱮ ᱨᱤᱥᱟᱨᱪ ᱞᱟᱹᱜᱤᱫ ᱯᱟᱲᱦᱟᱣ ᱫᱚ ᱵᱟᱭ ᱪᱟᱞᱟᱣ ᱫᱟᱲᱮᱭᱟᱱ ᱛᱟᱦᱮᱸᱫ᱾ ᱩᱱᱤ ᱫᱚ ᱥᱚᱨᱠᱟᱨᱤ ᱪᱟᱹᱠᱨᱤ ᱞᱟᱹᱜᱤᱫ ᱮ ᱠᱩᱨᱩᱢᱩᱴᱩ ᱠᱮᱫᱟ᱾ ᱩᱱ ᱚᱠᱛᱚ ᱵᱷᱟᱨᱚᱛ ᱫᱤᱥᱚᱢ ᱯᱚᱨᱟᱫᱷᱤᱱ ᱛᱟᱦᱮᱸ ᱠᱟᱱᱟ᱾ ᱩᱱ ᱚᱠᱛᱚ ᱵᱷᱟᱨᱚᱛ ᱨᱮᱱᱟᱜ ᱡᱷᱚᱛᱚ ᱠᱷᱚᱱ ᱥᱚᱨᱮᱥ ᱟᱨ ᱥᱚᱨᱮᱥ ᱪᱟᱹᱠᱨᱤ ᱫᱚ ᱛᱟᱦᱮᱸ ᱠᱟᱱᱟ IFS, Indian Foreign Service, British ᱥᱚᱨᱠᱟᱨᱟᱜ ᱪᱟᱹᱠᱨᱤ᱾ 1907 ᱥᱟᱞ ᱨᱮ IFS ᱨᱮᱭ ᱯᱚᱨᱤᱠᱠᱷᱟ ᱨᱮ ᱫᱩᱲᱩᱵ ᱞᱮᱱᱟ ᱟᱨ ᱵᱷᱟᱨᱚᱛ ᱫᱤᱥᱚᱢ ᱠᱷᱚᱱᱟᱜ ᱡᱷᱚᱛᱚ ᱠᱷᱚᱱ ᱯᱨᱚᱛᱷᱚᱢ ᱨᱮ ᱨᱮᱝᱠ ᱦᱩᱭ ᱞᱮᱱ ᱛᱟᱭᱟ᱾ ᱮᱥᱤᱥᱴᱮᱱᱴ ᱮᱠᱟᱣᱩᱱᱴᱮᱱᱴ ᱡᱮᱱᱟᱨᱮᱞ ᱦᱤᱥᱟᱹᱵ ᱛᱮ ᱠᱳᱞᱠᱟᱛᱟ ᱨᱮ ᱪᱟᱹᱠᱨᱤ ᱮᱛᱚᱦᱚᱵ ᱠᱮᱫᱟ, ᱢᱟᱛᱨᱚ 400 ᱴᱟᱠᱟ ᱢᱟᱥᱤᱠ ᱵᱮᱛᱚᱱ ᱛᱮ᱾ ᱩᱱ ᱚᱠᱛᱚ 400 ᱴᱟᱠᱟ ᱫᱚ 1 ᱞᱟᱠᱷ ᱴᱟᱠᱟ ᱞᱮᱠᱟ ᱜᱮ ᱛᱟᱦᱮᱸ ᱠᱟᱱᱟ᱾ ᱚᱲᱟᱜ ᱡᱷᱚᱛᱚ ᱦᱚᱲ ᱟᱹᱰᱤ ᱠᱩᱥᱤ ᱨᱟᱹᱥᱠᱟᱹ ᱠᱚ ᱛᱟᱦᱮᱸ ᱠᱟᱱᱟ, ᱢᱮᱱᱠᱷᱟᱱ ᱨᱚᱢᱚᱱ ᱜᱚᱢᱠᱮ ᱫᱚ ᱩᱱᱟᱹᱜ ᱠᱩᱥᱤ ᱫᱚ ᱵᱟᱭ ᱛᱟᱦᱮᱸ ᱠᱟᱱᱟ, ᱪᱮᱫᱟᱜ ᱥᱮ ᱩᱱᱤ ᱫᱚ ᱠᱟᱹᱴᱤᱡ ᱠᱷᱚᱱ ᱜᱮ ᱵᱤᱜᱽᱜᱟᱱ ᱱᱤᱭᱮ ᱟᱹᱰᱤ ᱨᱤᱥᱟᱨᱪ ᱮᱫ ᱛᱟᱦᱮᱸᱫ᱾ ᱵᱮᱥᱛᱚ ᱨᱟᱥᱛᱟ, ᱴᱨᱟᱢ, ᱜᱷᱚᱲᱟ ᱜᱟᱹᱰᱤ, ᱨᱟᱥᱛᱟ ᱵᱟᱨ ᱥᱟᱭᱤᱰ ᱨᱮ ᱢᱟᱨᱟᱝ ᱢᱟᱨᱟᱝ ᱵᱤᱞᱰᱤᱝ᱾ ᱩᱱᱤ ᱫᱚ ᱟᱹᱰᱤ ᱠᱩᱥᱤ ᱨᱟᱹᱥᱠᱟᱹᱭ ᱮᱦᱚᱵ ᱞᱮᱫᱟ ᱟᱭᱟᱜ 19 ᱵᱚᱪᱷᱚᱨ ᱵᱚᱭᱚᱥ ᱨᱮᱜᱮ ᱮᱠᱟᱣᱩᱱᱴᱮᱱᱴ ᱦᱤᱥᱟᱹᱵ ᱛᱮᱜᱮ᱾ ᱥᱮᱛᱟᱜ 10 ᱵᱟᱡᱟᱜ ᱠᱷᱚᱱ ᱟᱹᱭᱩᱵ 5 ᱵᱟᱡᱟᱜ ᱚᱠᱛᱚ ᱫᱤᱱᱟᱹᱢ ᱴᱟᱠᱟ ᱦᱤᱥᱟᱹᱵ, ᱮᱠᱟᱣᱩᱱᱴ ᱧᱮᱞ ᱟᱨ ᱨᱤᱯᱳᱨᱴ ᱛᱮᱭᱟᱨ ᱜᱮ ᱟᱭᱟᱜ ᱨᱩᱴᱤᱱ ᱫᱚ ᱛᱟᱦᱮᱸ ᱠᱟᱱ ᱛᱟᱭᱟ᱾ ᱢᱤᱫ ᱫᱤᱱ ᱚᱯᱷᱤᱥ ᱠᱷᱚᱱ ᱚᱲᱟᱜ ᱨᱩᱣᱟᱹᱲ ᱚᱠᱛᱚ ᱢᱤᱫᱴᱟᱝ ᱢᱟᱨᱮ ᱨᱟᱹᱯᱩᱫ ᱨᱟᱹᱯᱩᱫ ᱚᱲᱟᱜ ᱨᱮᱱᱟᱜ ᱥᱟᱭᱤᱱ ᱵᱳᱨᱰ ᱨᱮ ᱢᱮᱫ ᱰᱷᱟᱝ ᱮᱱ ᱛᱟᱭᱟ, Indian Association for Cultivation of Science, IASC᱾ ᱯᱚᱨᱮᱨ ᱫᱤᱱ ᱚᱸᱰᱮ ᱜᱮ ᱪᱟᱞᱟᱣ ᱮᱱᱟᱭ, 210 ᱵᱳᱣ ᱵᱟᱡᱟᱨ ᱥᱴᱨᱤᱴ, ᱡᱟᱦᱟᱸ ᱫᱚ 1876 ᱥᱟᱞ ᱨᱮ ᱰᱚᱠᱴᱚᱨ ᱢᱚᱦᱮᱱᱫᱨᱚ ᱥᱚᱨᱠᱟᱨ ᱮ ᱛᱮᱭᱟᱨ ᱞᱮᱫᱟ᱾ ᱚᱠᱚᱭ ᱦᱚᱸ ᱵᱟᱠᱚ ᱛᱟᱦᱮᱸ ᱠᱟᱱᱟ, ᱥᱩᱢᱩᱝ ᱞᱟᱭᱵᱨᱮᱨᱤ ᱡᱟᱦᱟᱸᱭ ᱫᱚᱭ ᱧᱮᱞᱟ ᱩᱱᱤ ᱜᱮᱭ ᱛᱟᱦᱮᱸ ᱠᱟᱱᱟ᱾ ᱚᱲᱟᱜ ᱫᱷᱩᱞᱟᱹ ᱵᱟᱹᱞᱤ ᱛᱮ ᱯᱮᱨᱮᱡ ᱟᱠᱟᱱᱟ, ᱵᱤᱸᱫᱤ ᱜᱟᱱᱟᱜ ᱛᱮᱜᱮ ᱯᱮᱨᱮᱡ ᱟᱠᱟᱱᱟ᱾ ᱠᱤᱪᱷᱩ ᱡᱚᱱᱛᱨᱚᱯᱟᱛᱤ ᱢᱮᱱᱟᱜᱼᱟ ᱟᱨ ᱠᱤᱪᱷᱩ ᱯᱩᱛᱷᱤ᱾ ᱢᱚᱱᱮ ᱨᱮ ᱨᱟᱹᱥᱠᱟᱹ ᱦᱮᱡ ᱟᱫᱮᱭᱟ, ᱪᱮᱫᱟᱜ ᱥᱮ ᱩᱱᱤ ᱫᱚ ᱱᱚᱝᱠᱟᱱᱟᱜ ᱡᱤᱱᱤᱥ ᱜᱮᱭ ᱯᱟᱸᱡᱟᱭᱮᱫ ᱛᱟᱦᱮᱸᱫ, ᱡᱟᱦᱟᱸ ᱨᱮ ᱚᱠᱛᱚ ᱠᱟᱛᱮ ᱟᱭᱟᱜ ᱱᱤᱡᱮᱨᱟᱜ ᱨᱤᱥᱟᱨᱪ ᱮ ᱪᱟᱞᱟᱣ ᱤᱫᱤ ᱫᱟᱲᱮᱭᱟᱜᱼᱟ ᱪᱟᱹᱠᱨᱤ ᱥᱟᱶ ᱥᱟᱶᱛᱮ᱾ ᱥᱮᱛᱟᱜ 10 ᱵᱟᱡᱟᱜ ᱠᱷᱚᱱ 5 ᱵᱟᱡᱟᱜ ᱚᱠᱛᱚ ᱫᱚ ᱚᱯᱷᱤᱥ ᱮ ᱪᱟᱞᱟᱜ ᱛᱟᱦᱮᱸᱫ ᱟᱨ 5 ᱵᱟᱡᱟᱜ ᱠᱷᱚᱱ ᱟᱹᱭᱩᱵ ᱦᱟᱹᱵᱤᱡ ᱩᱱᱤ ᱫᱚ ᱚᱱᱟ ᱞᱮᱵᱚᱨᱮᱴᱚᱨᱤ ᱨᱮᱜᱮᱭ ᱛᱟᱦᱮᱱ ᱛᱟᱦᱮᱸᱫ᱾ ᱵᱷᱮᱠᱴᱚᱨ ᱨᱚᱢᱚᱱ ᱟᱭᱟᱜ ᱵᱳᱭ ᱡᱟᱨᱱᱤ ᱤᱱᱴᱩ ᱞᱟᱭᱤᱴ ᱨᱮᱭ ᱢᱮᱱ ᱮᱫᱟ, ᱧᱤᱫᱟᱹ 12 ᱠᱷᱚᱱᱟᱜ 1 ᱴᱟᱲᱟᱝ ᱦᱟᱹᱵᱤᱡ ᱩᱱᱤ ᱫᱚ ᱞᱮᱵ ᱨᱮᱜᱮᱭ ᱠᱟᱹᱢᱤ ᱵᱟᱲᱟᱭ ᱛᱟᱦᱮᱸᱫ᱾ ᱚᱸᱰᱮ ᱜᱮ ᱮᱠᱳᱥᱴᱤᱠ ᱥᱟᱭᱮᱱᱥ ᱱᱤᱭᱮᱭ ᱨᱤᱥᱟᱨᱪ ᱮᱫ ᱛᱟᱦᱮᱸᱫ᱾ 1909 ᱥᱟᱞ ᱨᱮ ᱟᱵᱟᱨ ᱯᱷᱤᱞᱳᱥᱚᱯᱷᱤᱠᱟᱞ ᱢᱮᱜᱟᱡᱤᱱ ᱨᱮ ᱮᱠᱳᱥᱴᱤᱠ ᱯᱮᱯᱟᱨ ᱩᱰᱩᱠ ᱮᱱ ᱛᱟᱭᱟ᱾ 1917 ᱥᱟᱞ ᱦᱮᱡ ᱦᱮᱡ ᱛᱮᱜᱮ IASC ᱨᱮ ᱨᱤᱥᱟᱨᱪ ᱠᱟᱛᱮᱫ ᱜᱮ 30 ᱠᱷᱚᱱᱟᱜ ᱟᱹᱰᱤ ᱜᱟᱱ ᱜᱮ ᱨᱤᱥᱟᱨᱪ ᱯᱮᱯᱟᱨ ᱯᱟᱵᱽᱞᱤᱥ ᱮᱱ ᱛᱟᱭᱟ᱾ ᱚᱱᱟ ᱦᱚᱯᱚᱱ ᱦᱚᱯᱚᱱ ᱞᱮᱵ ᱠᱷᱚᱱ ᱜᱮ ᱨᱤᱥᱟᱨᱪ ᱠᱟᱛᱮᱫ ᱜᱮ᱾ 1917 ᱥᱟᱞ ᱨᱮᱜᱮ ᱢᱤᱫ ᱜᱷᱚᱴᱚᱱᱟ ᱜᱷᱚᱴᱟᱣ ᱮᱱᱟ᱾ ᱠᱳᱞᱠᱟᱛᱟ ᱵᱤᱥᱥᱚᱵᱤᱫᱽᱫᱟᱞᱚᱭ ᱨᱮᱜᱮ ᱯᱟᱞᱤᱛ ᱯᱨᱚᱯᱷᱮᱥᱟᱨ ᱯᱚᱫᱽ ᱫᱚ ᱠᱷᱟᱹᱞᱤᱭᱮᱱᱟ᱾ ᱚᱱᱟ ᱯᱚᱫᱽ ᱞᱟᱹᱜᱤᱫ ᱟᱡ ᱠᱚ ᱟᱫᱮᱥ ᱟᱫᱮᱭᱟ᱾ ᱰᱚᱠᱴᱚᱨ ᱨᱚᱢᱚᱱ ᱫᱚ ᱥᱚᱢᱚᱭ ᱵᱟᱝ ᱵᱤᱞᱚᱢ ᱠᱟᱛᱮ ᱩᱱᱤ ᱫᱚ ᱚᱱᱟ ᱯᱚᱫᱽ ᱨᱮᱭ ᱵᱚᱦᱟᱞ ᱮᱱᱟ᱾ ᱚᱸᱰᱮ ᱠᱷᱚᱱᱟᱜ ᱜᱮ ᱟᱭᱟᱜ ᱨᱤᱥᱟᱨᱪ ᱠᱚᱭ ᱪᱟᱞᱟᱣ ᱤᱫᱤᱭᱮᱫ ᱛᱟᱦᱮᱸᱫ᱾ ᱨᱚᱢᱚᱱᱮ ᱵᱷᱟᱹᱵᱤ ᱠᱮᱫᱟ, ᱵᱷᱟᱨᱚᱛ ᱨᱮ ᱡᱟᱦᱟᱸ ᱠᱤᱪᱷᱩ ᱜᱮ ᱨᱤᱥᱟᱨᱪ ᱦᱩᱭᱩᱜ ᱠᱟᱱᱟ, ᱚᱱᱟ ᱠᱚᱜᱮ ᱠᱤ ᱵᱤᱫᱮᱥ ᱨᱮᱦᱚᱸ ᱨᱤᱥᱟᱨᱪ ᱦᱩᱭᱩᱜ ᱠᱟᱱᱟ? ᱱᱚᱣᱟ ᱠᱩᱠᱞᱤ ᱫᱚ ᱟᱭᱟᱜ ᱢᱚᱱᱮ ᱨᱮ ᱛᱟᱦᱮᱸ ᱠᱟᱱᱟ᱾ ᱩᱱ ᱚᱠᱛᱚ ᱫᱚ ᱱᱮᱛᱟᱨ ᱞᱮᱠᱟ ᱤᱱᱴᱟᱨᱱᱮᱴ ᱥᱮ ᱡᱳᱜᱟᱡᱳᱜᱽ ᱫᱚ ᱵᱟᱝ ᱛᱟᱦᱮᱸ ᱠᱟᱱᱟ᱾ ᱚᱱᱟᱛᱮ ᱵᱤᱫᱮᱥ ᱨᱮᱱᱟᱜ ᱡᱟᱨᱱᱟᱞ ᱠᱚ 2-3 ᱢᱟᱥ ᱯᱚᱨ ᱦᱤᱡᱩᱜ ᱛᱟᱦᱮᱸᱫ, ᱡᱟᱦᱟᱸ ᱫᱚ ᱦᱮᱛᱳᱜ ᱢᱤᱫ ᱥᱮᱠᱮᱱᱰ ᱛᱮᱜᱮ ᱡᱷᱚᱛᱚ ᱜᱮᱵᱚᱱ ᱧᱟᱢ ᱮᱫᱟ᱾ ᱚᱱᱟᱛᱮ ᱩᱱᱤ ᱫᱚ 1921 ᱥᱟᱞ ᱨᱮ ᱤᱭᱩᱱᱤᱵᱷᱟᱨᱥᱤᱴᱤ ᱠᱚᱝᱜᱨᱮᱥ ᱚᱠᱥᱯᱷᱳᱨᱰ ᱥᱮᱢᱞᱮᱫ ᱨᱮᱭ ᱥᱮᱱ ᱞᱮᱱᱟ ᱠᱳᱞᱠᱟᱛᱟ ᱵᱤᱥᱥᱚᱵᱤᱫᱽᱫᱟᱞᱚᱭ ᱠᱷᱚᱱ᱾ ᱡᱟᱦᱟᱡᱽ ᱛᱮ ᱤᱭᱩᱨᱳᱯ ᱪᱟᱞᱟᱜ ᱚᱠᱛᱚ ᱩᱱᱤ ᱫᱚ ᱱᱤᱞ ᱥᱚᱢᱩᱫᱽ ᱨᱮᱱᱟᱜ ᱫᱟᱜ ᱧᱮᱞᱛᱮ ᱟᱭᱟᱜ ᱢᱚᱱᱮᱨᱮ ᱠᱩᱠᱞᱤ ᱦᱮᱡ ᱮᱱᱟ, ᱫᱟᱜ ᱪᱮᱫᱟᱜ ᱱᱤᱞ ᱜᱮᱭᱟ? ᱱᱚᱣᱟ ᱨᱮᱱᱟᱜ ᱛᱮᱞᱟ ᱫᱚ ᱪᱮᱫ ᱠᱟᱱᱟ? ᱟᱨ ᱪᱮᱫᱟᱜ ᱵᱟᱝ ᱱᱚᱣᱟ ᱫᱟᱜ ᱫᱚ ᱱᱤᱞ ᱧᱮᱞᱚᱜ ᱠᱟᱱᱟ? ᱚᱱᱟ ᱞᱟᱦᱟᱨᱮ ᱨᱮᱞᱮᱭ ᱢᱮᱱ ᱞᱮᱫᱟ, ᱥᱮᱨᱢᱟ ᱱᱤᱞ ᱠᱷᱟᱹᱛᱤᱨ ᱜᱮ ᱫᱟᱜ ᱨᱮᱱᱟᱜ ᱱᱤᱞ ᱫᱚ᱾ ᱥᱮᱨᱢᱟ ᱨᱮᱱᱟᱜ ᱱᱤᱞ ᱚᱱᱟ ᱫᱟᱜ ᱨᱮ ᱨᱤᱯᱷᱞᱮᱠᱴ ᱦᱤᱡᱩᱜ ᱠᱟᱱ ᱠᱷᱟᱹᱛᱤᱨ ᱫᱟᱜ ᱦᱚᱸ ᱱᱤᱞ ᱧᱮᱞᱚᱜ ᱠᱟᱱᱟ᱾ ᱨᱚᱢᱚᱱ ᱫᱚ ᱚᱱᱟ ᱛᱮᱞᱟ ᱵᱟᱝ ᱮ ᱠᱩᱥᱤᱭᱟᱜ ᱛᱟᱦᱮᱸᱫ᱾ ᱚᱱᱟ ᱠᱷᱟᱹᱛᱤᱨ ᱩᱱᱤ ᱫᱚ ᱡᱟᱦᱟᱡᱽ ᱨᱮᱜᱮ ᱥᱚᱢᱩᱫᱽ ᱨᱮᱱᱟᱜ ᱫᱟᱜ ᱦᱟᱛᱟᱣ ᱠᱟᱛᱮ ᱩᱱᱤ ᱫᱚ ᱯᱨᱤᱡᱚᱢ ᱟᱛᱮᱭ ᱯᱚᱨᱤᱠᱠᱷᱟ ᱠᱮᱫᱟᱭ ᱟᱨᱮ ᱧᱮᱞ ᱠᱮᱫᱟ ᱡᱮ ᱥᱠᱮᱴᱟᱨᱤᱝ ᱞᱟᱭᱤᱴ ᱯᱳᱞᱟᱨᱟᱭᱤᱡᱽᱰᱚᱜ ᱠᱟᱱᱟ, ᱢᱮᱱᱫᱚ ᱟᱞᱟᱫᱟ ᱟᱞᱟᱫᱟ ᱨᱚᱝ ᱛᱮᱭᱟᱨᱚᱜ ᱠᱟᱱᱟ᱾ ᱵᱤᱫᱮᱥ ᱠᱷᱚᱱ ᱦᱮᱡ ᱠᱟᱛᱮ ᱚᱱᱟᱜᱮ ᱵᱷᱟᱜᱮ ᱴᱷᱤᱠᱮ ᱨᱤᱥᱟᱨᱪᱟᱭ ᱢᱚᱱᱮ ᱠᱮᱫᱟ᱾ ᱞᱚᱱᱰᱚᱱ ᱨᱮ ᱪᱟᱞᱟᱣ ᱠᱟᱛᱮ ᱮᱠᱳᱥᱴᱤᱠ ᱪᱮᱛᱟᱱ ᱩᱱᱤ ᱫᱚ ᱞᱮᱠᱪᱟᱨ ᱮ ᱮᱢ ᱠᱮᱫᱟ ᱟᱨ ᱚᱸᱰᱮ ᱫᱚ ᱟᱹᱰᱤ ᱜᱟᱱ ᱥᱟᱨᱦᱟᱣ ᱠᱚ ᱮᱢᱟᱫᱮᱭᱟ᱾ ᱱᱚᱛᱮ ᱵᱨᱤᱴᱤᱥ ᱥᱚᱨᱠᱟᱨ ᱵᱤᱨᱩᱫᱽ ᱨᱮ ᱞᱟᱜᱟᱛᱟᱨ ᱞᱟᱹᱲᱦᱟᱹᱭ, ᱚᱥᱚᱦᱚᱡᱳᱜᱽ ᱟᱱᱫᱳᱞᱚᱱ ᱪᱟᱞᱟᱜ ᱠᱟᱱᱟ, ᱪᱮᱫᱟᱜ ᱥᱮ ᱩᱱ ᱫᱚ ᱟᱵᱚ ᱵᱷᱟᱨᱚᱛ ᱫᱤᱥᱚᱢ ᱫᱚ ᱯᱚᱨᱟᱫᱷᱤᱱ ᱜᱮ ᱛᱟᱦᱮᱸ ᱠᱟᱱᱟ ᱟᱨ ᱤᱝᱨᱮᱡᱽ ᱠᱚ ᱞᱟᱜᱟ ᱞᱟᱹᱜᱤᱫ ᱜᱮ ᱱᱩᱱᱟᱹᱜ ᱞᱟᱹᱲᱦᱟᱹᱭ ᱫᱚ ᱪᱟᱞᱟᱜ ᱠᱟᱱ ᱛᱟᱦᱮᱸᱫ᱾ ᱚᱠᱴᱳᱵᱚᱨ 1921 ᱥᱟᱞ ᱨᱮ ᱨᱚᱢᱚᱱ ᱵᱤᱫᱮᱥ ᱠᱷᱚᱱ ᱦᱮᱡ ᱠᱟᱛᱮ ᱠᱮ ᱮᱥ ᱠᱨᱤᱥᱱᱟᱱ ᱥᱟᱞᱟᱜ ᱟᱭᱟᱜ ᱯᱚᱨᱤᱠᱠᱷᱟ ᱱᱤᱨᱤᱠᱠᱷᱟ ᱫᱚᱭ ᱪᱟᱹᱞᱩ ᱤᱫᱤᱭᱮᱫ ᱛᱟᱦᱮᱸᱫ᱾ 1923 ᱥᱟᱞ ᱨᱮ ᱨᱚᱢᱚᱱ ᱯᱚᱨᱤᱠᱠᱷᱟ ᱱᱤᱨᱤᱠᱠᱷᱟ ᱠᱟᱛᱮᱭ ᱩᱪᱷᱟᱹᱱ ᱠᱮᱫᱟ Molecular Deification of Light, Indian Journal of Physics ᱨᱮ᱾ ᱵᱷᱟᱨᱚᱛ ᱨᱮᱱ ᱛᱟᱵᱚᱲ ᱛᱟᱵᱚᱲ ᱵᱤᱜᱽᱜᱟᱱᱤ ᱠᱚ ᱟᱡ ᱠᱚ ᱥᱟᱨᱦᱟᱣ ᱠᱮᱫᱮᱭᱟ, ᱢᱮᱱᱠᱷᱟᱱ ᱵᱤᱫᱮᱥ ᱨᱮᱱ ᱵᱤᱜᱽᱜᱟᱱᱤ ᱫᱚ ᱜᱩᱨᱩᱛᱛᱚ ᱵᱟᱝ ᱠᱚ ᱮᱢᱟᱫᱮᱭᱟ᱾ 1917 ᱥᱟᱞ ᱨᱮ ᱩᱱᱤ ᱫᱚ ᱟᱨ ᱢᱤᱫ ᱫᱷᱟᱣ ᱫᱚᱠᱠᱷᱤᱱ ᱵᱷᱟᱨᱚᱛ ᱠᱷᱚᱱ ᱵᱤᱫᱮᱥ ᱪᱟᱞᱟᱜ ᱮ ᱧᱟᱢ ᱠᱮᱫᱟ᱾ ᱟᱵᱟᱨ ᱚᱱᱟ ᱱᱤᱞ ᱥᱚᱢᱩᱫᱽ ᱨᱮᱱᱟᱜ ᱫᱟᱜ ᱧᱮᱞ ᱠᱟᱛᱮ ᱟᱵᱟᱨ ᱢᱤᱫ ᱠᱩᱠᱞᱤ ᱛᱮᱭᱟᱨ ᱮᱱ ᱛᱟᱭᱟ, ᱡᱟᱦᱟᱸ ᱫᱚ 5 ᱥᱮᱨᱢᱟ ᱞᱟᱦᱟ ᱨᱤᱥᱟᱨᱪ ᱡᱟᱦᱟᱸ ᱠᱚᱭ ᱠᱚᱨᱟᱣ ᱞᱮᱫᱟ, ᱚᱱᱟ ᱠᱚ ᱥᱟᱞᱟᱜ ᱢᱤᱫ ᱜᱚᱫ ᱮᱱ ᱛᱟᱭᱟ᱾ ᱟᱵᱟᱨ ᱢᱚᱱᱮ ᱨᱮ ᱞᱟᱦᱟ ᱛᱮᱱᱟᱜ ᱠᱩᱠᱞᱤ ᱜᱮ ᱦᱮᱡ ᱮᱱ ᱛᱟᱭᱟ, ᱪᱮᱫᱟᱜ ᱥᱮ ᱫᱟᱜ ᱫᱚ ᱱᱤᱞ ᱜᱮᱭᱟ? ᱪᱮᱫᱟᱜ ᱫᱟᱜ ᱱᱤᱞ ᱜᱮᱭᱟ? ᱱᱚᱣᱟ ᱨᱮᱱᱟᱜ ᱛᱮᱞᱟ ᱫᱚ ᱪᱮᱫ ᱠᱟᱱᱟ? ᱯᱚᱨᱤᱠᱠᱷᱟ ᱱᱤᱨᱤᱠᱠᱷᱟ ᱠᱟᱛᱮ ᱮ ᱧᱮᱞ ᱠᱮᱫᱟ, ᱱᱚᱣᱟ ᱫᱚ ᱥᱠᱮᱴᱟᱨᱤᱝ ᱠᱟᱱᱟ, ᱡᱟᱦᱟᱸ ᱫᱚ ᱟᱞᱚ ᱵᱤᱵᱷᱤᱱᱱᱚ ᱮᱝᱜᱮᱞ ᱨᱮ ᱢᱤᱫ ᱫᱩᱨᱤᱵ ᱠᱷᱚᱱ ᱟᱨ ᱢᱤᱫ ᱫᱩᱨᱤᱵ ᱨᱮ ᱪᱟᱞᱟᱜ ᱥᱚᱢᱚᱭ ᱚᱱᱟ ᱫᱚ ᱵᱤᱵᱷᱤᱱᱱᱚ ᱮᱝᱜᱮᱞ ᱨᱮ ᱥᱠᱮᱴᱟᱨᱤᱝᱚᱜ ᱠᱟᱱᱟ ᱟᱨ ᱚᱱᱟ ᱛᱚᱨᱚᱝᱜᱚ ᱫᱳᱨᱜᱷᱚ ᱦᱚᱸ ᱯᱚᱨᱤᱵᱚᱨᱛᱚᱱᱚᱜ ᱠᱟᱱᱟ᱾ 1928 ᱥᱟᱞ ᱨᱮᱱᱟᱜ 28ᱥᱮ ᱯᱷᱮᱵᱽᱨᱩᱣᱟᱨᱤ ᱠᱳᱞᱠᱟᱛᱟ ᱵᱤᱥᱥᱚᱵᱤᱫᱽᱫᱟᱞᱚᱭ ᱨᱮᱱᱟᱜ ᱞᱮᱵ ᱨᱮ ᱛᱤᱠᱤᱱ 2 ᱵᱟᱡᱟᱜ ᱚᱠᱛᱚ ᱵᱟᱭᱨᱮ ᱞᱚᱞᱚ ᱥᱤᱛᱩᱝ ᱟᱨ ᱜᱟᱹᱰᱤ ᱠᱚᱨᱮᱱᱟᱜ ᱦᱚᱨᱚᱱ, ᱢᱮᱱᱠᱷᱟᱱ ᱞᱮᱵ ᱨᱮᱫᱚ ᱱᱤᱡᱷᱩᱢ ᱜᱮ ᱛᱟᱦᱮᱸ ᱠᱟᱱᱟ, ᱪᱮᱫᱟᱜ ᱥᱮ ᱟᱡ ᱟᱨ ᱠᱮ ᱮᱥ ᱠᱨᱤᱥᱱᱟᱱ ᱟᱹᱰᱤ ᱜᱟᱹᱦᱤᱨ ᱱᱚᱣᱟ ᱵᱤᱥᱚᱭ ᱱᱤᱭᱮ ᱠᱤᱱ ᱯᱚᱨᱤᱠᱠᱷᱟ ᱱᱤᱨᱤᱠᱠᱷᱟᱭᱮᱫ ᱛᱟᱦᱮᱸᱫ᱾ ᱟᱨ ᱠᱤᱱ ᱧᱮᱞ ᱠᱮᱫᱟ ᱥᱯᱮᱠᱴᱳᱜᱨᱟᱯᱷᱤ ᱨᱮᱱ ᱢᱤᱫ ᱟᱹᱰᱤ ᱢᱟᱨᱟᱝ ᱡᱤᱱᱤᱥ ᱠᱤᱱ ᱧᱮᱞ ᱠᱮᱫᱟ, ᱡᱟᱦᱟᱸ ᱫᱚ ᱚᱵᱟᱠ ᱞᱮᱠᱟᱱᱟᱜ ᱡᱤᱱᱤᱥ ᱜᱮ ᱛᱟᱦᱮᱸ ᱠᱟᱱᱟ᱾ ᱥᱚᱪᱪᱷᱚ ᱛᱚᱨᱚᱞ ᱡᱟᱦᱟᱱᱟᱜ ᱞᱟᱭᱤᱴ ᱠᱤᱱ ᱮᱢ ᱞᱮᱫᱟ, ᱚᱱᱟ ᱥᱚᱪᱪᱷᱚ ᱯᱚᱫᱟᱨᱛᱷᱚ ᱠᱷᱚᱱ ᱞᱟᱭᱤᱴ ᱫᱚ ᱯᱟᱥ ᱠᱟᱛᱮ ᱟᱞᱟᱫᱟ ᱯᱷᱨᱤᱠᱳᱭᱮᱱᱥᱤ ᱨᱮ ᱛᱮᱭᱟᱨ ᱠᱟᱱᱟ, ᱢᱮᱱᱫᱚ ᱟᱞᱟᱫᱟ ᱞᱟᱭᱤᱴ ᱧᱟᱢᱚᱜ ᱠᱟᱱᱟ᱾ ᱠᱤᱱᱛᱩ ᱱᱚᱣᱟ ᱫᱚ ᱨᱮᱞᱮ ᱥᱠᱮᱴᱟᱨᱤᱝ ᱨᱮᱫᱚ ᱵᱟᱝ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱛᱚᱵᱮ ᱱᱚᱣᱟ ᱠᱤ ᱵᱷᱩᱞ ᱠᱟᱱᱟ? ᱵᱟᱨ ᱵᱟᱨ ᱯᱚᱨᱤᱠᱠᱷᱟ ᱱᱤᱨᱤᱠᱠᱷᱟ ᱠᱟᱛᱮᱫ ᱠᱤᱱ ᱧᱮᱞ ᱠᱮᱫᱟ ᱟᱹᱰᱤ ᱜᱚᱴᱟᱝ ᱛᱚᱨᱚᱞ ᱟᱞᱟᱫᱟ ᱟᱞᱟᱫᱟ ᱠᱟᱛᱮᱫ, ᱢᱮᱱᱠᱷᱟᱱ ᱡᱷᱚᱛᱚ ᱨᱮᱜᱮ ᱢᱤᱫ ᱨᱮᱡᱟᱞᱴ ᱜᱮᱠᱤᱱ ᱧᱟᱢ ᱠᱮᱫᱟ᱾ ᱛᱟᱦᱞᱮ ᱱᱚᱣᱟ ᱜᱮ ᱠᱤ ᱟᱞᱟᱫᱟ ᱢᱤᱫ ᱜᱷᱚᱴᱚᱱᱟ ᱠᱟᱱᱟ? ᱟᱹᱠᱤᱱᱟᱜ ᱱᱚᱣᱟ ᱠᱩᱠᱞᱤ ᱨᱮᱱᱟᱜ ᱛᱮᱞᱟ ᱠᱤᱱ ᱧᱟᱢ ᱠᱮᱫᱟ ᱡᱮ ᱦᱮᱸ, ᱱᱚᱣᱟ ᱫᱚ ᱢᱤᱫ ᱟᱞᱟᱫᱟ ᱜᱷᱚᱴᱚᱱᱟ ᱠᱟᱱ ᱜᱮᱭᱟ᱾ ᱟᱨ ᱱᱚᱣᱟ ᱜᱷᱚᱴᱚᱱᱟ ᱠᱷᱟᱹᱛᱤᱨ ᱛᱮᱦᱮᱧ 28ᱥᱮ ᱯᱷᱮᱵᱽᱨᱩᱣᱟᱨᱤ, ᱛᱮᱦᱮᱧᱟᱜ ᱫᱤᱱ ᱜᱮ ᱱᱮᱥᱱᱟᱞ ᱥᱟᱭᱮᱱᱥ ᱰᱮ ᱵᱚᱱ ᱢᱟᱱᱟᱣ ᱮᱫᱟ, ᱡᱟᱦᱟᱸ ᱠᱷᱟᱹᱛᱤᱨ ᱛᱮ 1930 ᱥᱟᱞ ᱨᱮ ᱩᱱᱤᱜᱮ ᱱᱳᱵᱮᱞ ᱯᱩᱨᱚᱥᱠᱟᱨᱮ ᱧᱟᱢ ᱞᱮᱫᱟ᱾ ᱱᱚᱣᱟ ᱫᱚ ᱢᱤᱫ ᱟᱞᱟᱫᱟ ᱜᱷᱚᱴᱚᱱᱟ ᱜᱮ ᱛᱟᱦᱮᱸ ᱠᱟᱱᱟ᱾ ᱱᱚᱣᱟ ᱜᱷᱚᱴᱚᱱᱟ ᱵᱩᱡᱷᱟᱹᱣ ᱞᱟᱹᱜᱤᱫ ᱛᱮ ᱯᱷᱟᱱᱰᱟᱢᱮᱱᱴᱟᱞ ᱯᱷᱤᱡᱤᱠᱥ ᱵᱩᱡᱷᱟᱹᱣ ᱞᱟᱹᱠᱛᱤ ᱠᱟᱱᱟ᱾ ᱡᱚᱠᱷᱚᱱ ᱡᱟᱦᱟᱱᱟᱜ ᱞᱟᱭᱤᱴ ᱡᱟᱦᱟᱱᱟᱜ ᱥᱚᱪᱪᱷᱚ ᱢᱟᱫᱽᱫᱷᱚᱢ ᱛᱮ ᱢᱤᱫ ᱥᱮᱫ ᱠᱷᱚᱱ ᱟᱨ ᱢᱤᱫ ᱥᱮᱫ ᱮ ᱪᱟᱞᱟᱜᱼᱟ, ᱵᱟᱨᱭᱟ ᱞᱮᱠᱟᱱ ᱜᱷᱚᱴᱚᱱᱟ ᱜᱷᱚᱴᱟᱜᱼᱟ᱾ ᱢᱤᱫᱴᱟᱝ ᱫᱚ ᱤᱞᱟᱥᱴᱤᱠ ᱥᱠᱮᱴᱟᱨᱤᱝ, ᱡᱟᱦᱟᱸ ᱫᱚ ᱯᱷᱳᱴᱚᱱ ᱢᱚᱞᱤᱠᱩᱞ ᱨᱮ ᱫᱷᱟᱠᱠᱟ ᱠᱟᱛᱮᱫ ᱥᱚᱠᱛᱤ ᱟᱫᱟᱱ ᱯᱨᱚᱫᱟᱱ ᱵᱟᱝ ᱠᱟᱛᱮᱫ ᱜᱮ ᱢᱤᱫ ᱡᱟᱭᱜᱟ ᱠᱷᱚᱱ ᱟᱨ ᱢᱤᱫ ᱡᱟᱭᱜᱟᱭ ᱪᱟᱞᱟᱣᱼᱟ᱾ ᱱᱚᱰᱮ ᱫᱚ ᱯᱷᱨᱤᱠᱩᱭᱮᱱᱥᱤ ᱵᱟᱝ ᱪᱮᱧᱡᱚᱜᱼᱟ ᱥᱮ ᱨᱚᱝ ᱦᱚᱸ ᱵᱟᱝ ᱵᱚᱫᱚᱞᱚᱜᱼᱟ᱾ ᱟᱨ ᱢᱤᱫᱴᱟᱝ ᱫᱚ ᱛᱟᱦᱮᱸ ᱠᱟᱱᱟ ᱮᱵᱥᱚᱨᱵᱮᱥᱚᱱ, ᱡᱟᱦᱟᱸ ᱫᱚ ᱯᱷᱳᱴᱚᱱ ᱢᱚᱞᱤᱠᱩᱞ ᱨᱮ ᱫᱷᱟᱠᱠᱟ ᱠᱟᱛᱮᱫ ᱡᱷᱚᱛᱚ ᱥᱚᱠᱛᱤᱭ ᱥᱳᱥᱚᱱᱟ᱾ ᱱᱚᱰᱮ ᱫᱚ ᱢᱤᱫ ᱥᱮᱫ ᱠᱷᱚᱱ ᱞᱟᱭᱤᱴ ᱟᱨ ᱢᱤᱫ ᱥᱮᱫ ᱪᱟᱞᱟᱣ ᱫᱚ ᱵᱟᱭ ᱫᱟᱲᱮᱭᱟᱜᱼᱟ᱾ ᱠᱤᱱᱛᱩ ᱟᱹᱠᱤᱱ ᱡᱟᱦᱟᱸ ᱠᱤᱱ ᱧᱟᱢ ᱞᱮᱫᱟ, ᱚᱱᱟ ᱫᱚ ᱟᱨ ᱢᱤᱫᱴᱟᱝ ᱜᱷᱚᱴᱚᱱᱟ ᱛᱟᱦᱮᱸ ᱠᱟᱱᱟ᱾ ᱱᱚᱣᱟ ᱫᱚ ᱦᱩᱭᱩᱜ ᱠᱟᱱᱟ ᱤᱱᱼᱮᱞᱟᱥᱴᱤᱠ ᱥᱠᱮᱴᱟᱨᱤᱝ᱾ ᱯᱷᱳᱴᱚᱱ ᱢᱚᱞᱤᱠᱩᱞ ᱥᱟᱞᱟᱜ ᱫᱷᱟᱠᱠᱟ ᱠᱟᱛᱮᱫ ᱥᱚᱠᱛᱤ ᱟᱫᱟᱱ ᱯᱨᱚᱫᱟᱱ ᱠᱟᱛᱮᱫ ᱥᱠᱮᱴᱟᱨᱤᱝ ᱦᱩᱭᱩᱜ ᱠᱟᱱᱟ᱾ ᱟᱨ ᱚᱱᱟ ᱥᱠᱮᱴᱟᱨᱤᱝ ᱠᱷᱟᱹᱛᱤᱨ ᱜᱮ ᱯᱷᱨᱤᱠᱩᱭᱮᱱᱥᱤ ᱫᱚ ᱪᱮᱧᱡᱚᱜ ᱠᱟᱱᱟ ᱥᱮ ᱵᱚᱫᱚᱞᱚᱜ ᱠᱟᱱᱟ ᱟᱨ ᱨᱚᱝ ᱦᱚᱸ ᱟᱞᱟᱫᱟ ᱦᱩᱭᱩᱜ ᱠᱟᱱᱟ᱾ ᱚᱱᱟ ᱠᱷᱟᱹᱛᱤᱨ ᱜᱮ ᱱᱤᱞ ᱥᱚᱢᱩᱫᱽ ᱨᱮᱱᱟᱜ ᱫᱟᱜ ᱫᱚ ᱱᱤᱞ ᱜᱮ ᱧᱮᱞᱚᱜ ᱠᱟᱱᱟ᱾ ᱱᱚᱣᱟ ᱟᱵᱤᱥᱠᱟᱨ 1928 ᱥᱟᱞ ᱨᱮ 16ᱭ March Indian journal of physics ᱨᱮᱠᱤᱱ ᱯᱨᱚᱠᱟᱥ ᱠᱮᱫᱟ᱾ ᱚᱱᱟ ᱥᱟᱶᱛᱮ ᱵᱨᱤᱴᱤᱥ ᱡᱟᱨᱱᱟᱞ ᱱᱮᱪᱟᱨ ᱨᱮᱦᱚᱸ ᱠᱤᱱ ᱯᱨᱚᱠᱟᱥ ᱠᱮᱫᱟ᱾ ᱱᱚᱣᱟ ᱧᱮᱞ ᱠᱟᱛᱮ ᱫᱤᱥᱚᱢ ᱫᱩᱱᱤᱭᱟᱹ ᱨᱮᱱ ᱵᱤᱜᱽᱜᱟᱱᱤ ᱠᱚ ᱚᱵᱟᱠ ᱮᱱᱟ᱾ ᱯᱚᱨᱟᱫᱷᱤᱱ ᱵᱷᱟᱨᱚᱛ ᱵᱚᱨᱥᱚ ᱨᱮ ᱪᱮᱫ ᱣᱟᱨᱞᱰ ᱠᱞᱟᱥ ᱨᱤᱥᱟᱨᱪ ᱪᱟᱞᱟᱜ ᱠᱟᱱᱟ, ᱱᱚᱣᱟ ᱠᱚ ᱧᱮᱞ ᱠᱟᱛᱮ ᱟᱹᱰᱤ ᱦᱟᱦᱟᱲᱟᱜ ᱜᱮᱠᱚ ᱵᱩᱡᱷᱟᱹᱣ ᱠᱮᱫᱟ᱾ ᱱᱚᱣᱟ ᱟᱵᱤᱥᱠᱟᱨ ᱠᱷᱟᱹᱛᱤᱨ 1930 ᱥᱟᱞ ᱨᱮ ᱱᱳᱵᱮᱞ ᱠᱚᱢᱤᱴᱤ ᱥᱴᱚᱠᱦᱳᱢ ᱠᱷᱚᱱ ᱴᱮᱞᱤᱜᱨᱟᱢ ᱦᱮᱡ ᱮᱱᱟ, "Professor C V Raman has been awarded the Nobel Prize in Physics 1930 for his work on the scattering of light and for the discovery of the effect named after him." ᱟᱨ ᱩᱱᱤ ᱜᱮᱭ ᱦᱩᱭᱮᱱᱟ ᱮᱥᱤᱭᱟ ᱢᱚᱦᱟᱫᱮᱥ ᱨᱮᱱ ᱡᱚᱛᱚ ᱠᱷᱚᱱᱟᱜ ᱢᱟᱲᱟᱝ ᱵᱤᱜᱽᱜᱟᱱᱤ, ᱡᱟᱦᱟᱸᱭ ᱫᱚ ᱱᱳᱵᱮᱞ ᱯᱩᱨᱚᱥᱠᱟᱨᱮ ᱧᱟᱢ ᱠᱮᱫᱟ᱾ ᱯᱚᱨᱚᱵᱚᱨᱛᱤ ᱠᱟᱞ ᱨᱮ ᱩᱱᱤ ᱫᱚ IISc Bangalore ᱨᱮ ᱰᱤᱨᱮᱠᱴᱚᱨ ᱮ ᱛᱟᱦᱮᱸ ᱠᱟᱱᱟ ᱟᱨ ᱩᱱᱤ ᱫᱚ ᱵᱤᱜᱽᱜᱟᱱ ᱥᱮ ᱥᱟᱬᱮᱥ ᱟᱨᱚ ᱵᱮᱥᱤ ᱯᱨᱚᱪᱟᱨᱚᱜ ᱞᱟᱹᱜᱤᱫ RRI ᱮ ᱯᱨᱚᱛᱤᱥᱴᱷᱟ ᱞᱮᱫᱟ᱾ ᱯᱚᱨᱟᱫᱷᱤᱱ ᱵᱷᱟᱨᱚᱛ ᱵᱚᱨᱥᱚ ᱨᱮ ᱱᱳᱵᱮᱞ ᱯᱩᱨᱚᱥᱠᱟᱨ ᱧᱟᱢ ᱚᱱᱟ ᱫᱤᱱ ᱟᱨ ᱛᱮᱦᱮᱧᱟᱜ ᱫᱤᱱ ᱟᱹᱰᱤ ᱟᱞᱟᱫᱟ ᱟᱠᱟᱱᱟ᱾ ᱱᱤᱛ ᱵᱷᱟᱨᱚᱛ ᱨᱮᱱ ᱛᱟᱵᱚᱲ ᱛᱟᱵᱚᱲ ᱵᱤᱜᱽᱜᱟᱱᱤ ᱨᱟᱥᱤᱭᱟ, ᱤᱭᱳᱨᱳᱯ ᱥᱮ ᱟᱹᱰᱤ ᱮᱢᱟᱱ ᱮᱢᱟᱱ ᱫᱮᱥ ᱠᱷᱚᱱᱟᱜ ᱢᱮᱱᱟᱜ ᱠᱚᱣᱟ, ᱡᱟᱦᱟᱸᱭ ᱠᱚᱫᱚ ᱜᱩᱜᱚᱞ ᱞᱮᱠᱟᱱ ᱥᱚᱯᱷᱴᱣᱮᱭᱟᱨ ᱠᱚᱠᱚ ᱛᱮᱭᱟᱨ ᱮᱫᱟ᱾ ᱱᱤᱛ ᱟᱵᱚᱨᱮᱱ ᱯᱚᱯᱚᱝᱲᱟ ᱠᱚ ᱡᱟᱦᱟᱸᱭ ᱠᱚ ᱢᱮᱱᱟᱜ ᱠᱚᱣᱟ, medical science, space science, quantum science, neuroscience, AI ᱞᱮᱠᱟᱱᱟᱜ ᱡᱤᱱᱤᱥ ᱨᱮ ᱟᱨᱚ ᱡᱟᱦᱟᱸ ᱞᱮᱠᱟᱛᱮ ᱵᱟᱹᱲᱛᱤ ᱥᱟᱭᱮᱱᱥ ᱵᱚᱱ ᱨᱤᱥᱟᱨᱪ ᱫᱟᱲᱮᱭᱟᱜ ᱢᱟ, ᱚᱱᱟ ᱠᱷᱟᱹᱛᱤᱨ ᱛᱮᱦᱮᱧᱟᱜ ᱫᱤᱱ ᱫᱚ ᱢᱟᱱᱟᱣ ᱟᱹᱰᱤ ᱞᱟᱹᱠᱛᱤᱭᱟᱱᱟ᱾ ᱡᱟᱹᱛᱤᱭᱟᱹᱨᱤ ᱥᱟᱬᱮᱥ ᱢᱟᱦᱟ᱾ ᱱᱤᱭᱟᱹ ᱛᱷᱩᱛᱤ ᱯᱮ ᱟᱸᱡᱚᱢ ᱠᱮᱫᱟ, ᱛᱷᱩᱛᱤ ᱠᱮᱫᱟᱭ ᱨᱟᱢᱫᱷᱚᱱ ᱢᱩᱨᱢᱩ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱠᱷᱚᱱ ᱩᱪᱷᱟᱹᱱᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱩᱪᱷᱟᱹᱱᱚᱜᱼᱟ ᱵᱟᱦᱟ ᱫᱤᱥᱟᱹ ᱠᱟᱛᱮᱫ ᱨᱟᱦᱟ ᱨᱩᱯᱟᱹᱞᱤ᱾ ᱜᱟᱯᱟ ᱫᱚᱯᱮ ᱟᱸᱡᱚᱢᱟ ᱩᱢ ᱢᱟᱦᱟ᱾ ᱥᱟᱯᱲᱟᱣ ᱨᱮᱫᱚ ᱞᱚᱵᱟ ᱢᱩᱨᱢᱩ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾